নির্যাতনের অত্যাচারীদের এখনো গ্রেপ্তার করা হলো না কেন? পুলিশ প্রশাসন জবাব দাও। এসসি এসটি অ্যাট্রোসিটি অ্যাক্ট লাগু হচ্ছে না কেন? পুলিশ প্রশাসন জবাব দাও। সনাতন বুথের উপরে অত্যাচারীদের অবিলম্বে গ্রেপ্তার করতে হবে। ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱵᱟᱹᱥᱤ ᱠᱚ ᱪᱮᱛᱟᱱ ᱱᱟᱦᱟᱪᱟᱨ ᱡᱟᱹᱥᱛᱤ ᱤᱫᱤᱜ ᱠᱟᱱᱟ᱾ ᱚᱼᱟᱹᱫᱤᱵᱟᱹᱥᱤ ᱠᱚ ᱟᱹᱢᱟᱹᱞᱤ ᱠᱚ ᱧᱟᱢ ᱮᱫᱟ ᱟᱹᱫᱤᱵᱟᱹᱥᱤ ᱠᱚ ᱪᱮᱛᱟᱱ ᱱᱟᱦᱟᱪᱟᱨ ᱨᱮ᱾ ᱟᱭᱤᱱ ᱟᱫᱟᱞᱚᱛ ᱫᱚ ᱡᱮᱢᱚᱱ ᱟᱠᱚᱣᱟᱜ ᱫᱚᱠᱷᱚᱞ ᱨᱮᱜᱮ᱾ ᱱᱚᱝᱠᱟ ᱠᱚᱰᱨᱟ ᱟᱲᱟᱝ ᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱟᱹᱫᱤᱵᱟᱹᱥᱤ ᱮᱠᱚᱛᱟ ᱢᱚᱧᱪᱚ ᱨᱟᱱᱤᱵᱟᱸᱫᱷ ᱵᱞᱚᱠ ᱠᱚᱢᱤᱴᱤ ᱵᱟᱸᱠᱩᱲᱟ ᱡᱮᱞᱟ ᱨᱮᱭᱟᱜ ᱡᱷᱤᱞᱤᱢᱤᱞᱤ ᱟᱣᱩᱴᱯᱳᱥᱴ ᱨᱮ ᱰᱮᱯᱩᱴᱮᱥᱚᱱ ᱠᱚ ᱮᱢ ᱠᱮᱫᱟ ᱯᱟᱨᱚᱢᱮᱱ 5 ᱢᱟᱨᱪ ᱦᱤᱞᱳᱜ᱾ করতে বাধ্য থাকবে। বাধ্য থাকবে। আমাদের রাউতলা অঞ্চলের পলাডি মোড়ে আদিবাসী একতা মঞ্চের পক্ষ থেকে বারিকুল আইসিকে ডেপুটেশন দেওয়া হলো। এই এলাকায় কলাপাড়াতে বিগত 11ই ফেব্রুয়ারি তিলকা মাঝির জন্মদিনে, বীর তিলকা মাঝির জন্মদিনে একটা লজ্জাজনক ঘটনা ঘটেছে। সেই লজ্জাজনক ঘটনাটা হলো যে ওই এলাকার, ওই গ্রামের আদিবাসী যুবক সনাতন মুদি এবং তার স্ত্রী প্রতিভা মুদি এবং তাদের বাচ্চা ছেলে, তার উপর কিছু অআদিবাসী ছেলে বর্বরোচিত আক্রমণ শানিয়েছে। সেই অভিযুক্তরা কেউ কেউ এখনো ঘুরে বেড়াচ্ছে। পুলিশ আজকে অপারগ হয়েছে সেই অভিযুক্তকে গ্রেপ্তার করতে। আমরা দাবি রাখছি সব অভিযুক্তকে যেন গ্রেপ্তার করা হয় এবং পুলিশের নিরপেক্ষ ভূমিকা যাতে এতে দেখতে পারি। সাথে সাথে আমরা দেখছি সারা পশ্চিমবাংলায়, এমনকি অযোধ্যার বাঘমুন্ডিতে শিকারি মুদাকে একটা তকমা দিয়ে, মদ ব্যবসায়ী তকমা দিয়ে আবগারি দপ্তরের অফিসাররা পিটিয়ে মেরে ফেললো। এর আমরা তীব্র ধিক্কার জানাচ্ছি। ও আগামী দিনে এই যে আদিবাসীদের উপর দমন পীড়ন, আদিবাসী যুবকদের উপর দমন পীড়ন, আদিবাসী মানুষের গণতান্ত্রিক অধিকার হরণের যে একটা নোংরা ষড়যন্ত্র চলছে, এর বিরুদ্ধে এই এলাকার আদিবাসী মানুষ গর্জে উঠবে এবং দরকার হলে রাস্তায় নামবে। এবং আজকে এই যে বিক্ষিপ্ত ঘটনা, এই যে ক্ষুদ্র ক্ষুদ্র ঘটনা, এই ক্ষুদ্র ক্ষুদ্র ঘটনা কিন্তু আগামী দিনে আদিবাসীরা ঐক্যবদ্ধ হয়ে প্রতিরোধ করবে, দরকার হলে পাল্টা মারের রাস্তায় নামবে। আজকে এখান থেকে আমরা শপথ নিয়ে ফিরছি। যারা অত্যাচার করেছে তাদের নাম বলুন। এই এলাকায় আমরা শুনেছি অনেক দাদা দিদি তৈরি হয়েছে। এই এলাকাতে সাধন দাস নামে এক অত্যাচারী আছে, তার ইতিহাসটা এই এলাকার মানুষ খুব ভালো করে জানে। ওই সাধন দাসকে আমরা শুনিয়ে দিচ্ছি। ওই সাধন দাস এলাকার কত বড় দাদা হয়েছে। আজকে দীর্ঘদিন আদিবাসী মানুষরা তার অত্যাচার সহ্য করেছে, কিন্তু সহ্যের একটা সীমা থাকে। সেই সাধন দাসকে জানিয়ে রাখছি যে আপনি যে ভাষায় আপনি কথা বলা শুরু করেছেন, যে দুষ্কৃতির ভাষায় কথা বলা শুরু করেছেন, সেই দুষ্কৃতির ভাষায় আপনাকে জবাবটা আমরা দেব। আপনি শুধরে যান। আপনার নাম? আমার নাম বিপ্লব সোরেন, আদিবাসী একতা মঞ্চের নেতৃত্ব। ᱱᱟᱢ ᱯᱮ ᱮᱢ ᱠᱮᱫᱟ, ᱡᱚᱢᱟ ᱦᱟᱛᱟᱣ ᱞᱮᱫᱟ ᱥᱮ ᱵᱟᱝ? ᱦᱮᱸ, ᱛᱮᱦᱮᱧ ᱱᱚᱰᱮ ᱡᱷᱤᱞᱤᱢᱤᱞᱤ ᱯᱷᱟᱹᱲᱤ ᱨᱮ ᱵᱟᱨᱤᱠᱩᱞ ᱛᱷᱟᱱᱟ ᱨᱮᱱ ᱟᱭᱥᱤ ᱱᱚᱰᱮ ᱥᱮᱴᱮᱨᱮ ᱛᱟᱦᱮᱸ ᱠᱟᱱᱟᱭ᱾ ᱪᱟᱞᱟᱣᱮᱱ 11 ᱯᱷᱮᱵᱽᱨᱩᱣᱟᱨᱤ ᱱᱚᱣᱟ ᱠᱚᱲᱟᱯᱟᱲᱟ ᱨᱮᱱ ᱟᱵᱚᱨᱮᱱ ᱟᱹᱫᱤᱵᱟᱹᱥᱤ ᱜᱟᱛᱟᱠ ᱨᱮᱱ ᱠᱚᱰᱟ ᱵᱚᱭᱦᱟ ᱥᱚᱱᱟᱛᱚᱱ ᱢᱩᱫᱤ ᱟᱨ ᱩᱱᱤ ᱨᱮᱱ ᱚᱲᱟᱜ ᱮᱨᱟ ᱪᱮᱛᱟᱱ ᱮᱴᱟᱜ ᱡᱟᱹᱛ ᱠᱚ, ᱵᱳᱥᱴᱨᱚᱢ ᱠᱚ, ᱠᱟᱢᱟᱨ ᱠᱚ ᱡᱟᱦᱟᱸ ᱱᱟᱦᱟᱪᱟᱨ ᱠᱚ ᱪᱟᱞᱟᱣ ᱞᱮᱫᱟ, ᱚᱱᱟ ᱨᱮᱱᱟᱜ ᱯᱨᱚᱛᱤᱵᱟᱫ ᱞᱟᱹᱜᱤᱫ ᱛᱮᱜᱮ ᱛᱮᱦᱮᱧ ᱱᱚᱣᱟ ᱢᱤᱪᱷᱤᱞ, ᱚᱱᱟ ᱨᱮᱱᱟᱜ ᱯᱨᱚᱛᱤᱵᱟᱫ ᱞᱟᱹᱜᱤᱫ ᱛᱮᱜᱮ ᱛᱮᱦᱮᱧ ᱫᱷᱤᱠᱠᱟᱨ ᱢᱤᱪᱷᱤᱞ ᱥᱮ ᱫᱷᱤᱠᱠᱟᱨ ᱥᱚᱵᱷᱟ ᱠᱟᱱᱟ᱾ ᱟᱨ ᱟᱹᱫᱤᱵᱟᱹᱥᱤ ᱮᱠᱚᱛᱟ ᱢᱚᱧᱪᱚ ᱥᱮ ᱱᱚᱣᱟ ᱮᱞᱟᱠᱟ ᱨᱮᱱ, ᱱᱚᱣᱟ ᱫᱟᱨᱵᱟᱨ ᱨᱮᱱ ᱛᱟᱢᱟᱢ ᱟᱹᱫᱤᱵᱟᱹᱥᱤ ᱠᱚ, ᱟᱹᱫᱤᱵᱟᱹᱥᱤ ᱠᱚᱣᱟᱜ ᱡᱟᱦᱟᱸ ᱥᱟᱢᱟᱡᱤᱠ ᱥᱚᱝᱜᱚᱴᱷᱚᱱ ᱠᱚ, ᱚᱱᱟ ᱨᱮᱱᱟᱜ ᱡᱳᱣᱛᱷᱚ ᱢᱚᱧᱪᱚ, ᱟᱹᱫᱤᱵᱟᱹᱥᱤ ᱮᱠᱚᱛᱟ ᱢᱚᱧᱪᱚ, ᱚᱱᱟ ᱯᱟᱦᱴᱟ ᱠᱷᱚᱱ ᱵᱟᱨᱤᱠᱩᱞ ᱟᱭᱥᱤ ᱴᱷᱮᱱ ᱢᱤᱫᱴᱟᱝ ᱰᱮᱯᱩᱴᱮᱥᱚᱱ ᱮᱢ ᱦᱩᱭᱱᱟ᱾ ᱚᱱᱟ ᱢᱮᱢᱳᱨᱮᱱᱰᱟᱢ ᱮ ᱦᱟᱛᱟᱣ ᱠᱮᱫᱟ᱾ ᱚᱱᱟ ᱢᱮᱢᱳᱨᱮᱱᱰᱟᱢ ᱨᱮ ᱱᱚᱝᱠᱟ ᱫᱟᱹᱵᱤ ᱠᱚ ᱥᱟᱢᱟᱝ ᱦᱩᱭ ᱠᱟᱱᱟ ᱡᱮ ᱥᱟᱛ ᱡᱚᱱ ᱡᱟᱦᱟᱸᱭ ᱚᱵᱷᱤᱡᱩᱠᱛᱚ ᱠᱚ ᱱᱚᱰᱮ ᱢᱮᱱᱟᱜ ᱠᱚᱣᱟ, ᱩᱱᱠᱩ ᱯᱩᱱᱭᱟ ᱠᱚ ᱮᱨᱮᱥᱴ ᱠᱮᱫ ᱠᱚᱣᱟ, ᱵᱟᱹᱠᱤ ᱯᱮ ᱦᱚᱲ ᱡᱮᱱᱚ ᱛᱩᱨᱚᱱᱛ ᱮᱨᱮᱥᱴ ᱦᱩᱭᱩᱜ ᱢᱟ, ᱵᱟᱝᱠᱷᱟᱱ ᱟᱞᱮ ᱟᱜᱟᱢᱤ ᱫᱤᱱ ᱨᱮ ᱟᱨᱚ ᱢᱟᱨᱟᱝ ᱟᱱᱫᱳᱞᱚᱱ ᱨᱮᱞᱮ ᱟᱬᱜᱚᱱᱟ᱾ ᱥᱟᱶ ᱥᱟᱶᱛᱮ ᱱᱚᱣᱟ ᱮᱞᱟᱠᱟ ᱨᱮ ᱟᱹᱫᱤᱵᱟᱹᱥᱤ ᱠᱚ ᱪᱮᱛᱟᱱ ᱡᱟᱦᱟᱸ ᱵᱚᱧᱪᱚᱱᱟ ᱪᱟᱞᱟᱜ ᱠᱟᱱᱟ, ᱟᱹᱫᱤᱵᱟᱹᱥᱤ ᱠᱚ ᱦᱟᱥᱟ ᱠᱷᱚᱱ ᱢᱟᱱᱮ ᱞᱟᱜᱟ ᱜᱤᱰᱤ ᱠᱟᱠᱚ ᱨᱮᱱᱟᱜ, ᱟᱠᱚᱣᱟᱜ ᱵᱷᱤᱴᱟᱹ ᱠᱷᱚᱱ ᱞᱟᱜᱟ ᱜᱤᱰᱤ ᱠᱟᱠᱚ ᱨᱮᱱᱟᱜ ᱡᱟᱦᱟᱸ ᱦᱩᱢᱠᱤ ᱠᱚᱠᱚ ᱩᱫᱩᱜ ᱮᱫᱟ, ᱱᱚᱣᱟ ᱮᱞᱟᱠᱟ ᱨᱮᱱ ᱢᱤᱫ ᱵᱟᱨ ᱫᱟᱫᱟ ᱫᱤᱫᱤ ᱠᱚᱠᱚ ᱩᱫᱩᱜ ᱮᱫᱟ, ᱧᱮᱧᱟᱢᱚᱜ ᱠᱟᱱᱟ᱾ ᱱᱚᱣᱟ ᱠᱚ ᱵᱟᱨ ᱵᱟᱨ ᱠᱚᱢᱯᱞᱮᱱ ᱠᱟᱛᱮ ᱯᱩᱞᱤᱥᱟᱜ ᱱᱤᱨᱚᱯᱮᱠᱠᱷᱚ ᱵᱷᱩᱢᱤᱠᱟ ᱵᱟᱝ ᱧᱮᱞᱚᱜ ᱠᱟᱱᱟ᱾ ᱱᱚᱣᱟ ᱠᱚᱞᱮ ᱜᱟᱞᱢᱟᱨᱟᱣ ᱠᱟᱫᱟ᱾ ᱡᱩᱫᱤ ᱱᱚᱝᱠᱟ ᱢᱮᱱ ᱠᱟᱣᱫᱮᱭᱟᱞᱮ, ᱱᱚᱝᱠᱟ ᱡᱩᱫᱤ ᱪᱟᱞᱟᱜᱼᱟ, ᱫᱟᱨᱟᱠᱟᱱ ᱫᱤᱱ ᱨᱮ ᱠᱤᱱᱛᱩ ᱱᱚᱣᱟ ᱮᱞᱟᱠᱟ ᱨᱮᱱ ᱟᱹᱫᱤᱵᱟᱹᱥᱤ ᱟᱨᱚ ᱨᱟᱥᱛᱟ ᱨᱮᱠᱚ ᱟᱬᱜᱚᱱᱟ᱾ কর্মচারী হিসাবে কাজ করতেন। ᱡᱚᱦᱟᱨ ᱜᱮ᱾ ᱡᱚᱦᱟᱨ, ᱡᱚᱦᱟᱨ᱾ ᱯᱚᱪᱷᱤᱢ ᱵᱟᱝᱞᱟ ᱯᱚᱱᱚᱛ ᱨᱮ West Bengal Board of Secondary Education ᱨᱮᱭᱟᱜ ᱢᱟᱫᱽᱫᱷᱚᱢᱤᱠ ᱵᱤᱱᱤᱰ ᱥᱮ ᱢᱮᱴᱨᱤᱠ ᱵᱤᱱᱤᱰ 7 ᱢᱟᱨᱪ ᱠᱷᱚᱱ ᱮᱛᱚᱦᱚᱵ ᱟᱠᱟᱱᱟ᱾ ᱮᱴᱟᱜ ᱮᱴᱟᱜ ᱛᱟᱞᱢᱟ ᱠᱚ ᱞᱮᱠᱟ ᱥᱟᱱᱛᱟᱲᱤ ᱛᱟᱞᱢᱟ ᱟᱨ ᱥᱟᱱᱛᱟᱲᱤ ᱯᱷᱟᱥᱴ ᱞᱮᱝᱜᱩᱭᱮᱡᱽ ᱨᱮᱱ ᱯᱟᱹᱴᱷᱩᱣᱟᱹ ᱦᱚᱸ ᱵᱤᱱᱤᱰ ᱨᱮᱠᱚ ᱫᱩᱲᱩᱵ ᱮᱱᱟ᱾ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱥᱩᱱᱤᱞ ᱦᱟᱸᱥᱫᱟ᱾ ᱚᱠᱟ ᱥᱠᱩᱞ ᱠᱷᱚᱱᱮᱢ ᱦᱮᱡ ᱟᱠᱟᱱᱟ? ᱨᱟᱱᱤᱵᱟᱸᱫᱷ ᱦᱟᱭ ᱥᱠᱩᱞ ᱠᱷᱚᱱᱤᱧ ᱦᱮᱡ ᱟᱠᱟᱱᱟ᱾ ᱱᱚᱰᱮ ᱫᱚ ᱚᱠᱟ ᱥᱠᱩᱞᱮᱢ ᱦᱮᱡ ᱟᱠᱟᱱ ᱛᱟᱦᱮᱸᱫ? ᱱᱚᱰᱮ ᱫᱚ ᱯᱩᱨᱟᱱᱯᱟᱱᱤ ᱦᱟᱭ ᱥᱠᱩᱞ᱾ ᱱᱚᱰᱮ ᱯᱚᱨᱤᱠᱠᱷᱟ ᱮᱢ ᱦᱮᱡ ᱞᱮᱱᱟ? ᱦᱮᱸ, ᱯᱚᱨᱤᱠᱠᱷᱟ ᱦᱩᱭ ᱠᱟᱱᱟ ᱛᱚ ᱵᱷᱟᱜᱮ ᱞᱮᱠᱟ᱾ ᱟᱫᱚ ᱚᱱᱟᱜᱮ᱾ ᱟᱨ ᱵᱳᱭ ᱠᱚ ᱠᱟᱹᱴᱤᱡ ᱟᱹᱰᱤ ᱞᱮᱴ ᱛᱮᱞᱮ ᱧᱟᱢ ᱠᱟᱫᱟ, ᱰᱮᱨᱤ ᱧᱚᱜ ᱠᱟᱛᱮ᱾ ᱢᱟᱱᱮ ᱟᱯᱮᱭᱟᱜ ᱵᱩᱡᱽ ᱛᱮ ᱡᱟᱦᱟᱸ ᱛᱤᱱᱟᱹᱜ ᱜᱮᱯᱮ ᱠᱚᱨᱟᱣ ᱠᱟᱫᱟ᱾ ᱱᱮᱵᱮᱛᱟᱨ ᱫᱚ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱚᱲᱟᱜ ᱚᱲᱟᱜ ᱧᱩᱭ ᱫᱟᱜ ᱥᱮᱴᱮᱨ ᱨᱮᱭᱟᱜ ᱠᱟᱹᱢᱤ ᱦᱚᱨᱟ ᱠᱚ ᱥᱟᱵ ᱟᱠᱟᱫᱟ᱾ ᱢᱮᱱᱠᱷᱟᱱ ᱳᱰᱤᱥᱟ ᱯᱚᱱᱚᱛ ᱨᱮᱭᱟᱜ ᱥᱟᱱᱛᱟᱲ ᱮᱞᱟᱠᱟ ᱫᱚ ᱧᱩᱭ ᱫᱟᱜ ᱨᱮᱦᱚᱸ ᱟᱹᱰᱤ ᱱᱤᱫᱷᱟᱹᱱ ᱨᱮ᱾ ᱵᱟᱞᱮᱥᱚᱨ ᱵᱟᱥᱛᱟ ᱨᱮᱭᱟᱜ ᱠᱟᱥᱤᱢᱟᱨᱤ ᱟᱛᱳ ᱨᱮᱭᱟᱜ ᱪᱤᱛᱟᱹᱨ ᱫᱮᱞᱟ ᱵᱚᱱ ᱧᱮᱞᱟ᱾ ᱱᱚᱣᱟ ᱴᱚᱞᱟ ᱨᱮᱱᱟᱜ ᱢᱤᱫᱴᱤᱡ ᱜᱮ ᱛᱟᱠᱚ ᱠᱚᱞ, ᱠᱩᱧ ᱦᱚᱸ ᱟᱠᱚ ᱛᱮᱠᱚ ᱞᱟ ᱟᱠᱟᱫ᱾ ᱱᱚᱰᱮ ᱪᱮᱫ ᱞᱮᱠᱟ ᱫᱟᱜ ᱠᱚ ᱞᱩᱭᱮᱫᱼᱟ ᱟᱨ ᱪᱮᱫ ᱫᱟᱜ ᱩᱰᱩᱠᱚᱜ ᱠᱟᱱᱟ ᱱᱚᱣᱟ ᱠᱩᱧ ᱠᱷᱚᱱᱟᱜ ᱵᱚᱱ ᱧᱮᱞᱟ᱾ ᱵᱚᱱ ᱧᱮᱞᱮᱜᱼᱟ ᱫᱟᱜ ᱠᱟᱱᱟ ᱯᱩᱨᱟᱹ, ᱚᱱᱟ ᱫᱟᱜ ᱫᱚ ᱯᱩᱨᱟᱹ ᱵᱚᱰᱮ ᱫᱟᱜ ᱠᱟᱱᱟ, ᱯᱷᱟᱨᱪᱟ ᱫᱟᱜ ᱫᱚ ᱵᱟᱹᱪᱩᱜ ᱟᱹᱱᱤᱡ᱾ ᱱᱚᱣᱟ ᱫᱟᱜ ᱪᱮᱫ ᱞᱮᱠᱟ ᱥᱚ ᱠᱟᱱᱟ? ᱥᱮᱭᱟ ᱥᱮᱭᱟ ᱜᱮ ᱱᱚᱣᱟ ᱫᱟᱜ ᱥᱚ ᱠᱟᱱᱟ, ᱥᱮᱭᱟ ᱥᱮᱭᱟ ᱜᱮ ᱥᱚ ᱠᱟᱱᱟ᱾ ᱟᱨ ᱱᱚᱣᱟ ᱛᱤᱱᱟᱹᱜ ᱫᱤᱱ ᱦᱩᱭᱱᱟ ᱱᱚᱣᱟ ᱠᱩᱧ ᱢᱮᱱᱟᱜᱼᱟ? 50-60 ᱵᱚᱪᱷᱚᱨ ᱜᱟᱱ ᱦᱩᱭᱱᱟ᱾ ᱛᱚ ᱱᱚᱣᱟ ᱫᱟᱜ ᱜᱮ ᱞᱚᱞᱚ ᱠᱟᱛᱮ ᱯᱮ ᱧᱩᱭᱟ ᱥᱮ ᱪᱮᱫ? ᱦᱳᱭ, ᱞᱚᱞᱚ ᱠᱟᱛᱮ ᱞᱮ ᱧᱩᱭᱟ, ᱟᱫᱚ ᱚᱠᱟ ᱨᱮᱞᱮ ᱧᱩᱭᱟ? ᱚᱠᱟ ᱨᱮᱞᱮ ᱧᱟᱢᱟ ᱫᱟᱜ? ᱚᱠᱟ ᱨᱮᱞᱮ ᱧᱟᱢᱟ? ᱪᱷᱟᱠᱟᱣ ᱠᱟᱛᱮ ᱠᱚᱞᱮ ᱡᱚᱢᱟ᱾ ᱪᱷᱟᱠᱟᱣ ᱠᱟᱛᱮ ᱠᱚᱞᱮ ᱡᱚᱢᱟ᱾ ᱧᱮᱞᱮᱜᱼᱟ ᱵᱚᱱ ᱱᱩᱠᱩ ᱡᱟᱦᱟᱸ ᱛᱤᱱᱟᱹᱜ ᱱᱚᱣᱟ ᱠᱩᱧ ᱨᱮ ᱡᱟᱦᱟᱸ ᱛᱤᱱᱟᱹᱜ ᱥᱤᱠᱲᱤᱡ ᱢᱮᱱᱟᱜ ᱠᱚᱣᱟ, ᱚᱱᱟ ᱥᱤᱠᱲᱤᱡ ᱦᱚᱸᱠᱚ ᱩᱰᱩᱠᱚᱜ ᱠᱟᱱᱟ᱾ ᱟᱨ ᱱᱚᱣᱟ ᱫᱟᱜ ᱵᱷᱤᱛᱤᱨ ᱨᱮ ᱛᱤᱡᱩ ᱠᱚᱦᱚᱸ ᱢᱮᱱᱟᱜ ᱠᱚᱣᱟ᱾ ᱧᱮᱞ ᱢᱟᱵᱚᱱ ᱱᱩᱠᱩ ᱱᱚᱰᱮ ᱠᱚ ᱥᱟᱱᱛᱟᱲ ᱛᱤᱱᱟᱹᱜ ᱦᱟᱨᱠᱮᱛ ᱥᱟᱥᱮᱛ ᱨᱮ ᱦᱤᱱᱚᱥᱛᱟ ᱨᱮ ᱢᱮᱱᱟᱜ ᱠᱚᱣᱟ, ᱚᱱᱟ ᱵᱚᱱ ᱧᱮᱞ ᱢᱟ ᱫᱤᱥᱚᱢ ᱦᱚᱲ ᱠᱚ᱾ ᱠᱟᱱᱟ, ᱱᱚᱜᱼᱚ ᱱᱚᱝᱠᱟ ᱦᱚᱨ ᱠᱚ ᱵᱟᱠᱚ ᱴᱷᱤᱠ ᱟᱞᱮ ᱠᱟᱱᱟ ᱟᱨ ᱫᱟᱜ ᱠᱚ ᱥᱚᱢᱚᱥᱥᱟ ᱵᱟᱞᱮ ᱧᱟᱢᱮᱜᱼᱟ᱾ ᱟᱨ ᱦᱩᱭᱩᱜ ᱠᱟᱱᱟ ᱟᱞᱮ ᱱᱚᱝᱠᱟ ᱡᱷᱚᱛᱚ ᱜᱮᱠᱚ ᱦᱮᱡ ᱟᱞᱮ ᱠᱟᱱᱟ, ᱤᱞᱮᱠᱥᱚᱱ ᱥᱚᱢᱚᱭ ᱫᱚ ᱡᱷᱚᱛᱚ ᱦᱚᱲ ᱠᱚ ᱦᱤᱡᱩᱜᱼᱟ, ᱫᱮ ᱱᱚᱣᱟ ᱞᱮ ᱠᱚᱨᱟᱣᱟ, ᱱᱟᱦᱟ ᱞᱮ ᱠᱚᱨᱟᱣᱟ, ᱦᱟᱱᱟ ᱞᱮ ᱠᱚᱨᱟᱣᱟ, ᱡᱮ ᱠᱚ ᱞᱟᱹᱭ ᱠᱟᱛᱮ ᱠᱚ ᱪᱟᱞᱟᱜ ᱠᱟᱱᱟ᱾ ᱠᱮᱵᱚᱞ ᱟᱞᱮ ᱥᱮᱱ ᱵᱤᱫᱟᱹᱞ ᱫᱚ ᱟᱫᱚ ᱫᱤᱱᱮ ᱠᱚ ᱧᱟᱢ ᱞᱮᱠᱟ, ᱧᱟᱢ ᱠᱮᱜᱼᱟ ᱠᱚ, ᱟᱞᱮ ᱪᱟᱞᱟᱣ ᱠᱟᱛᱮ ᱢᱮᱱᱟ ᱠᱚ ᱡᱮ ᱟᱯᱮ ᱫᱚ ᱦᱟᱯᱮ ᱞᱮ ᱵᱩᱡᱷᱟᱹᱣ ᱛᱟᱯᱮᱭᱟ, ᱵᱩᱡᱷᱟᱹᱣ ᱢᱟᱱᱮ ᱵᱩᱡᱷᱟᱹᱣᱮᱫ ᱛᱟᱞᱮᱭᱟ ᱠᱚ, ᱱᱚᱜᱼᱚ ᱱᱚᱝᱠᱟ ᱥᱚᱲᱚᱠ ᱠᱚ ᱱᱚᱝᱠᱟ ᱢᱮᱱᱟᱜ ᱛᱟᱞᱮ ᱜᱮᱭᱟ, ᱟᱨ ᱫᱟᱜ ᱠᱚ ᱱᱚᱜᱼᱚ ᱱᱚᱝᱠᱟ ᱵᱚᱰᱮ ᱫᱟᱜ ᱞᱮ ᱧᱩᱭᱟ, ᱟᱨ ᱱᱚᱜᱼᱚ ᱱᱚᱝᱠᱟ ᱟᱞᱮ ᱢᱮᱱᱟᱜ ᱞᱮᱭᱟ, ᱱᱚᱝᱠᱟ ᱥᱚᱢᱚᱥᱥᱟ, ᱚᱱᱟᱜᱮ ᱫᱩᱠᱷᱚ ᱠᱟᱛᱷᱟ ᱛᱟᱞᱮ, ᱤᱱᱟᱹᱜᱮ ᱛᱟᱞᱮ ᱟᱞᱮ ᱫᱚ ᱫᱩᱠᱷᱚ ᱛᱟᱞᱮ᱾ ᱚᱱᱟ ᱵᱤᱥᱚᱭ ᱨᱮ ᱞᱤᱧ ᱞᱟᱹᱭ ᱠᱮᱭᱟ ᱡᱮᱢᱚᱱ, ᱟᱨ ᱮᱢᱚᱱ ᱡᱚᱵᱠᱤᱱ ᱠᱚ ᱦᱤᱡᱩᱜᱼᱟ, ᱱᱤᱭᱟᱹ ᱡᱚᱠᱷᱟ ᱠᱚ ᱦᱤᱡᱩᱜᱼᱟ ᱠᱷᱟᱡ ᱡᱚᱱᱟᱢᱩᱰᱤ ᱪᱷᱟᱹᱲᱤᱡ ᱟᱫᱚ ᱪᱮᱫ ᱦᱚᱸ ᱟᱞᱮ ᱫᱚ ᱱᱟᱦᱟᱜ ᱵᱟᱞᱮ ᱢᱮᱱᱮᱜᱼᱟ᱾ ᱤᱱᱟᱹ ᱜᱮ ᱛᱟᱞᱮ ᱠᱟᱛᱷᱟ ᱫᱚ, ᱟᱞᱮ ᱡᱚᱱᱟᱢᱩᱰᱤ ᱨᱮᱜᱮ ᱞᱮ ᱮᱢᱟ ᱯᱮᱭᱟ, ᱡᱟᱦᱟᱸᱭ ᱜᱮᱠᱚ ᱦᱤᱡᱩᱜ, ᱟᱞᱮ ᱤᱱᱟᱹ ᱛᱟᱞᱮ ᱡᱚᱱᱟᱢᱩᱰᱤ ᱜᱮᱞᱮ ᱟᱞᱮ ᱞᱮ ᱮᱢᱟ ᱠᱚᱣᱟ, ᱡᱟᱦᱟᱸᱭ ᱜᱮᱠᱚ ᱦᱤᱡᱩᱜ᱾ ᱡᱚᱱᱟᱢᱩᱰᱤ ᱫᱟᱞ ᱠᱚᱣᱟ ᱯᱮ ᱥᱮ ᱪᱮᱫ? ᱦᱚᱸ, ᱫᱟᱞ ᱠᱚᱣᱟᱞᱮ, ᱢᱟᱱᱮ ᱞᱮ ᱫᱟᱞ ᱩᱛᱟᱹᱨ ᱠᱚᱣᱟ ᱟᱞᱮ ᱫᱚ᱾ ᱟᱞᱮ ᱢᱟ ᱱᱚᱜᱼᱚ ᱱᱚᱝᱠᱟ ᱯᱟᱨᱟ ᱥᱚᱢᱚᱥᱥᱟ ᱱᱚᱣᱟ ᱨᱮ ᱦᱚᱨ ᱠᱚᱦᱚᱸ ᱵᱟᱠᱚ ᱦᱚᱨ ᱟᱞᱮᱭᱟ, ᱟᱨ ᱫᱟᱜ ᱦᱚᱸ ᱵᱟᱠᱚ ᱤᱭᱟᱹ ᱟᱞᱮᱭᱟ᱾ ᱚᱱᱟ ᱜᱮᱞᱤᱧ ᱞᱟᱹᱭᱟ, ᱦᱚᱨ ᱠᱚ ᱵᱟᱠᱚ ᱮᱢᱟ ᱞᱮ ᱠᱟᱱᱟ, ᱠᱤ ᱫᱟᱜ ᱠᱚ ᱱᱚᱝᱠᱟ ᱵᱟᱹᱪᱩᱜ ᱛᱟᱞᱮᱭᱟ, ᱠᱤ ᱥᱚᱢᱚᱥᱥᱟ ᱜᱤᱫᱽᱨᱟᱹ ᱯᱤᱫᱽᱨᱟᱹ ᱠᱚ ᱥᱮᱱ ᱫᱟᱲᱮᱭᱟᱜ ᱠᱟᱱ ᱛᱟᱞᱮᱭᱟ, ᱚᱞᱚᱜ ᱯᱟᱲᱦᱟᱜ ᱵᱟᱠᱚ ᱪᱟᱞᱟᱣ ᱫᱟᱲᱮᱭᱟᱜ ᱠᱟᱱ ᱛᱟᱞᱮᱭᱟ, ᱠᱤ ᱥᱮᱬᱟ ᱦᱚᱲ ᱠᱤ ᱨᱩᱣᱟᱹ ᱦᱟᱹᱥᱩᱭᱮᱱᱟ, ᱩᱱᱤ ᱪᱤᱠᱟᱹᱛᱮ ᱞᱮ ᱤᱫᱤᱭᱮᱭᱟ? ᱯᱟᱨᱠᱚᱢ ᱨᱮ ᱜᱚᱜ ᱠᱟᱛᱮ ᱞᱮ ᱤᱫᱤᱭᱮᱭᱟ? ᱥᱳᱥᱟᱞ ᱢᱤᱰᱤᱭᱟ ᱨᱮ ᱥᱟᱠᱟᱢ ᱚᱲᱮᱡ ᱨᱮᱭᱟᱜ ᱪᱤᱛᱟᱹᱨ ᱡᱟᱹᱥᱛᱤ ᱧᱮᱞ ᱧᱟᱢᱚᱜ ᱠᱟᱱᱟ᱾ ᱠᱩᱠᱞᱤ ᱥᱮᱴᱮᱨᱚᱜ ᱠᱟᱱᱟ, ᱱᱤᱛ ᱚᱠᱛᱮ ᱪᱮᱫᱟᱜ ᱱᱚᱣᱟ ᱠᱚ ᱡᱟᱹᱥᱛᱤᱜ ᱠᱟᱱᱟ? ᱥᱮ ᱠᱟᱣᱩᱱᱥᱤᱞᱤᱝ ᱞᱮᱠᱟᱱ ᱢᱟᱱᱚᱛᱟᱱ ᱦᱚᱸᱠᱚ ᱛᱷᱤᱨ ᱟᱠᱟᱱᱟ? ᱳᱰᱤᱥᱟ ᱯᱚᱱᱚᱛ ᱨᱮᱭᱟᱜ ᱠᱮᱱᱫᱩᱡᱷᱚᱲ ᱟᱱᱚᱱᱫᱚᱯᱩᱨ ᱢᱟᱨᱥᱟᱯᱟᱞ ᱟᱛᱳ ᱨᱮᱭᱟᱜ ᱪᱤᱛᱟᱹᱨ ᱫᱮᱞᱟ ᱵᱚᱱ ᱧᱮᱞᱟ᱾ ᱟᱹᱞᱤᱧᱟᱜ ᱧᱩᱛᱩᱢ ᱛᱩᱲᱟᱥᱤ ᱥᱚᱨᱮᱱ, ᱟᱹᱛᱩ ᱢᱟᱨᱥᱟᱯᱟᱲ᱾ ᱟᱨ ᱪᱮᱫ ᱦᱩᱭᱩᱜ ᱠᱟᱱᱟ ᱱᱚᱰᱮ ᱫᱚ? ᱛᱮᱦᱮᱧ ᱱᱚᱰᱮ ᱫᱚ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱵᱤᱱ? ᱮᱢ ᱚᱰᱚᱠᱮ ᱠᱟᱱᱟ᱾ ᱪᱮᱫ ᱵᱟᱠᱷᱨᱟ? ᱵᱟᱝᱟ, ᱟᱹᱞᱤᱧ ᱵᱮᱥ ᱧᱟᱢ ᱟᱛᱮ ᱞᱤᱧ ᱵᱟᱯᱞᱟ ᱞᱮᱱᱟ, ᱠᱤᱱᱛᱩ ᱦᱤᱨᱚᱢ ᱟᱹᱫᱤᱧᱟ, ᱚᱱᱟ ᱤᱫᱤ ᱠᱟᱛᱮ ᱵᱟᱹᱞᱤᱧ ᱛᱟᱦᱮᱱᱟ ᱢᱮᱱᱛᱮ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱦᱟᱜ ᱧᱩᱛᱩᱢ ᱫᱚ ᱪᱮᱫ? ᱡᱟᱶᱟᱭ ᱠᱚᱲᱟ ᱵᱷᱤᱢᱚ ᱦᱮᱢᱵᱨᱚᱢ᱾ ᱟᱹᱵᱤᱱ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱵᱷᱤᱢᱥᱮᱱ ᱦᱮᱢᱵᱨᱚᱢ, ᱟᱹᱛᱩ ᱜᱩᱲᱥᱤᱸᱜᱟᱹ᱾ ᱟᱨ ᱴᱚᱞᱟ ᱫᱚ? ᱜᱩᱲᱥᱤᱸᱜᱟᱹ᱾ ᱜᱩᱲᱥᱤᱸᱜᱟᱹ᱾ ᱛᱮᱦᱮᱧ ᱱᱚᱰᱮ ᱪᱮᱫ ᱪᱤᱠᱟᱹᱜ ᱠᱟᱱᱟ? ᱪᱮᱫ ᱦᱩᱭᱩᱜ ᱠᱟᱱᱟ? ᱱᱩᱭ ᱠᱩᱲᱤ ᱵᱟᱹᱜᱤ ᱦᱩᱭᱩᱜ ᱠᱟᱱᱟ᱾ ᱚᱠᱚᱭ ᱠᱩᱲᱤ? ᱱᱩᱭ ᱛᱩᱲᱟᱹᱥᱤ ᱥᱚᱨᱮᱱ, ᱢᱟᱹᱨᱥᱟᱹᱯᱟᱲ ᱨᱤᱱᱤᱡ ᱛᱩᱲᱟᱹᱥᱤ ᱥᱚᱨᱮᱱ᱾ ᱛᱩᱲᱟᱹᱥᱤ ᱥᱚᱨᱮᱱ᱾ ᱦᱚᱸ᱾ ᱪᱮᱫ ᱵᱟᱠᱷᱨᱟ ᱵᱤᱱ ᱵᱟᱹᱜᱤ? ᱤᱧ ᱫᱩᱧ ᱫᱚᱦᱚᱭᱮ ᱠᱟᱱ ᱜᱮᱭᱟ, ᱟᱡ ᱜᱮ ᱵᱟᱭ ᱛᱟᱦᱮᱸ ᱠᱟᱱᱟ᱾ ᱟᱹᱞᱤᱧᱟᱜ ᱯᱨᱚᱫᱷᱟᱱ ᱠᱤᱥᱠᱩ᱾ ᱟᱹᱛᱩ ᱫᱚ ᱚᱠᱟᱨᱮ? ᱢᱟᱹᱨᱥᱟᱹᱯᱟᱲ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ ᱱᱚᱰᱮ ᱟᱹᱛᱩ ᱨᱮ, ᱪᱮᱫ ᱞᱮᱠᱟ? ᱟᱹᱞᱤᱧ ᱱᱟᱜ ᱢᱟᱹᱡᱷᱤ ᱦᱤᱥᱟᱹᱵ ᱢᱮᱱᱟᱜ ᱞᱤᱧᱟ ᱟᱹᱞᱤᱧ ᱛᱚ᱾ ᱪᱮᱫ ᱠᱟᱹᱢᱤ ᱦᱚᱨᱟ ᱛᱮᱦᱮᱧ ᱫᱚ ᱦᱩᱭᱱᱟ? ᱛᱮᱦᱮᱧ ᱠᱟᱹᱢᱤ ᱦᱚᱨᱟ ᱦᱩᱭᱱᱟ, ᱛᱮᱦᱮᱧ ᱡᱮ ᱜᱩᱲᱥᱤᱸᱜᱟᱹ ᱨᱤᱱ ᱱᱟ ᱠᱚᱲᱟ ᱟᱨ ᱱᱟ ᱢᱟᱹᱨᱥᱟᱹᱯᱟᱲ ᱨᱤᱱ ᱱᱟ ᱦᱚᱯᱚᱱ ᱮᱨᱟ ᱡᱮ ᱵᱟᱯᱞᱟ ᱦᱩᱭ ᱞᱮᱱ ᱛᱟᱦᱮᱸᱫ, ᱱᱩᱭ 2 ᱵᱚᱨᱥᱚ ᱦᱩᱭᱱᱟ᱾ ᱦᱳᱭ, ᱩᱱᱠᱤᱱᱟᱜ ᱮᱴᱠᱮᱴᱚᱬᱮ ᱤᱫᱤ ᱠᱟᱛᱮ ᱛᱮᱦᱮᱧ ᱱᱚᱰᱮ ᱦᱩᱭᱱᱟ, ᱢᱟᱱᱮ ᱥᱟᱠᱟᱢ ᱪᱤᱨᱟᱹ ᱡᱚ ᱮᱢ ᱚᱰᱚᱠ ᱦᱩᱭᱱᱟ ᱛᱮᱦᱮᱧ ᱱᱚᱰᱮ᱾ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ ᱪᱮ ᱠᱚᱲᱟ ᱯᱟᱦᱴᱟ ᱠᱷᱚᱱᱟᱜ ᱮᱢ ᱚᱰᱚᱠ? ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ᱾ ᱛᱚ, ᱟᱹᱰᱤ ᱜᱟᱱ ᱠᱚ ᱞᱟᱹᱭᱮᱫ ᱛᱟᱦᱮᱸᱫ ᱴᱩᱴᱩᱨᱤ ᱠᱩᱲᱤ ᱵᱟᱝ ᱚᱪᱚᱜ ᱜᱮᱭᱟ, ᱚᱱᱟ ᱨᱮᱱᱟᱜ ᱪᱮᱫ ᱞᱮᱠᱟ ᱱᱚᱣᱟ ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ? ᱟᱫᱚ ᱟᱵᱚ ᱥᱟᱱᱛᱟᱲ ᱥᱚᱢᱟᱡᱽ ᱨᱮᱫᱚ ᱦᱩᱱᱟᱹᱝ ᱴᱩᱴᱩᱨᱤ ᱫᱚ ᱚᱪᱚᱜ ᱠᱟᱛᱮᱫ ᱜᱮ ᱜᱟᱱᱚᱜ ᱠᱟᱱᱟ᱾ ᱟᱫᱚ ᱱᱤᱛᱚᱜ ᱟᱞᱮ ᱩᱱᱤ ᱞᱮ ᱢᱮᱛᱟᱭ ᱠᱟᱱ ᱜᱮᱭᱟ, "ᱴᱩᱴᱩᱨᱤ ᱚᱪᱚᱜ ᱢᱮ᱾" ᱛᱚ ᱟᱞᱮ ᱡᱩᱠᱛᱤ ᱨᱩᱣᱟᱹᱲ ᱠᱮᱫ ᱞᱮᱭᱟᱭ, ᱵᱟᱨᱚᱱ ᱟᱹᱰᱤ ᱦᱚᱲ ᱡᱚᱛᱚ ᱦᱚᱲ ᱛᱮᱞᱮ ᱢᱮᱛᱟ ᱫᱮ ᱜᱮᱭᱟ, ᱛᱚ ᱟᱞᱮᱭᱟᱜ ᱠᱟᱛᱷᱟ ᱵᱟᱭ ᱟᱸᱡᱚᱢ ᱞᱮᱭᱟ, ᱛᱚ ᱴᱩᱴᱩᱨᱤ ᱫᱚ ᱵᱟᱭ ᱚᱪᱚᱜ ᱞᱮᱫ ᱜᱮᱭᱟ ᱟᱫᱚ᱾ ᱦᱮᱸ, ᱟᱫᱚ ᱚᱱᱟ ᱠᱚ ᱱᱤᱛᱚᱜ ᱫᱚ ᱦᱮᱡ ᱠᱟᱱᱟ ᱵᱚᱱ, ᱢᱟᱹᱡᱷᱤ ᱜᱚᱢᱠᱮ ᱠᱚ ᱯᱚᱨᱪᱟ ᱠᱚ ᱢᱮᱱᱟᱜ ᱠᱚᱣᱟ, ᱱᱚᱣᱟ ᱫᱚ ᱢᱟᱱᱮ ᱵᱮᱥ ᱫᱚ ᱵᱟᱭ ᱦᱩᱭ ᱞᱮᱱᱟ ᱢᱮᱱᱛᱮ ᱢᱮᱱ ᱫᱚᱠᱚ ᱢᱮᱱᱮᱫ ᱜᱮᱭᱟ᱾ ᱛᱚ ᱚᱱᱟ ᱢᱟ ᱦᱩᱭ ᱢᱟ ᱦᱩᱭ ᱪᱟᱵᱟᱭᱮᱱ ᱜᱮᱭᱟ᱾ ᱦᱳᱭ᱾ ᱛᱤᱱᱟᱹᱜ ᱜᱚᱴᱟᱝ ᱢᱟᱹᱡᱷᱤ ᱠᱚ ᱥᱮᱴᱮᱨ ᱞᱮᱱᱟ? ᱚᱠᱚᱭ ᱚᱠᱚᱭ ᱠᱚ ᱥᱮᱴᱮᱨ ᱞᱮᱱ ᱛᱟᱦᱮᱸᱫ ᱱᱚᱰᱮ? ᱱᱚᱰᱮ ᱢᱟᱹᱡᱷᱤ ᱠᱚ ᱡᱟᱣᱨᱟ ᱞᱮᱱᱟ, ᱱᱚᱰᱮ ᱛᱮᱦᱮᱧ 10ᱴᱤ ᱢᱟᱹᱡᱷᱤ ᱠᱚ ᱡᱟᱣᱨᱟ ᱞᱮᱱᱟ᱾ ᱟᱹᱞᱤᱧ ᱫᱚᱞᱤᱧ ᱦᱩᱭᱩᱜ ᱠᱟᱱᱟ ᱫᱷᱟᱹᱱᱟᱹᱭ ᱯᱤᱲ ᱨᱤᱱᱤᱡ ᱯᱤᱲ ᱯᱟᱨᱜᱟᱱᱟ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱟᱢᱥᱩᱱᱫᱚᱨ ᱵᱟᱥᱠᱮ᱾ ᱫᱟᱜ ᱫᱩᱱᱩᱡ ᱪᱟᱨᱮᱡ ᱤᱭᱟᱹ ᱚᱱᱟ ᱠᱚ ᱦᱩᱭᱮᱱᱟ ᱢᱟᱹᱨᱥᱟᱹᱯᱟᱲ ᱵᱷᱤᱛᱨᱤ ᱨᱮ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾